ᱦᱮᱡ ᱟᱠᱟᱱᱟ, ᱡᱟᱦᱟᱸ ᱫᱚᱵᱚᱱ ᱧᱮᱞᱮᱫ ᱠᱟᱱᱟ ᱱᱚᱣᱟ ᱫᱩᱢᱠᱟ ᱡᱮᱞᱟ ᱨᱮᱭᱟᱜ ᱡᱟᱦᱟᱸ ᱫᱚ ᱥᱟᱨᱠᱤᱴ ᱦᱟᱣᱩᱥ ᱵᱷᱤᱛᱨᱤ ᱨᱮ ᱢᱮᱱᱟᱜ ᱵᱚᱱᱟ᱾ ᱟᱨ ᱱᱚᱰᱮ ᱟᱵᱚᱨᱮᱱ ᱡᱟᱦᱟᱸ ᱫᱚᱵᱚᱱ ᱵᱟᱲᱟᱭ ᱜᱮᱭᱟ, ᱠᱮᱢᱨᱟ ᱢᱟᱥᱴᱟᱨ ᱛᱷᱚᱲᱟ ᱩᱫᱩᱜ ᱛᱟᱵᱚᱱ ᱢᱮ᱾ ᱟᱨ ᱧᱮᱞ ᱴᱷᱤᱠ ᱠᱟᱱ ᱜᱮᱭᱟ ᱵᱚᱱ ᱯᱟᱥᱮᱡ, ᱱᱚᱰᱮ ᱞᱟᱹᱭ ᱨᱮᱭᱟᱜ ᱡᱟᱦᱟᱸ ᱫᱚᱨᱠᱟᱨ ᱫᱚ ᱵᱟᱹᱱᱩᱜᱼᱟ ᱱᱟᱦᱟᱜ᱾ ᱟᱨ ᱟᱵᱚᱨᱮᱱ ᱡᱟᱦᱟᱸ ᱫᱚᱵᱚᱱ ᱢᱮᱱ ᱠᱮᱭᱟ ᱪᱩᱱᱰᱟᱹ ᱱᱟᱦᱟᱜ ᱡᱟᱦᱟᱸ ᱵᱚᱱ ᱢᱮᱱᱟ, ᱡᱟᱦᱟᱸ ᱫᱚ ᱚᱱᱚᱞᱤᱭᱟᱹ ᱢᱮᱱᱛᱮ ᱵᱚᱱ ᱵᱟᱲᱟᱭ ᱠᱟᱫᱮᱭᱟ᱾ ᱟᱨ ᱫᱮᱞᱟ ᱩᱱᱤ ᱥᱟᱶ ᱜᱮᱵᱚᱱ ᱜᱟᱞᱢᱟᱨᱟᱜ ᱠᱟᱱᱟ ᱱᱟᱦᱟᱜ, ᱩᱱᱤ ᱥᱟᱶ ᱜᱮ ᱡᱚᱛᱚ ᱦᱚᱲᱤᱧ ᱜᱟᱞᱢᱟᱨᱟᱣ ᱦᱚᱪᱚᱭᱮᱫ ᱵᱚᱱᱟ᱾ ᱢᱟᱥᱮ ᱱᱟᱦᱟᱜ ᱟᱵᱮᱱᱟᱜ ᱧᱩᱛᱩᱢ ᱠᱚ ᱞᱟᱹᱭ ᱵᱮᱱ ᱱᱟᱦᱟᱜ, ᱠᱟᱹᱴᱤᱡ ᱯᱚᱨᱤᱪᱚᱭ ᱞᱟᱹᱭ ᱵᱮᱱ᱾ ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱪᱩᱱᱰᱟᱹ ᱥᱚᱨᱮᱱ ᱥᱤᱯᱟᱹᱦᱤ᱾ ᱟᱪᱪᱷᱟ, ᱱᱟᱦᱟᱜ ᱱᱤᱭᱟᱹ ᱦᱟᱞᱮ ᱫᱚ ᱪᱮᱫ ᱠᱚᱵᱮᱱ ᱪᱮᱠᱟ ᱵᱟᱲᱟᱭᱮᱫᱟ ᱱᱟᱦᱟᱜ ᱱᱤᱛᱚᱝ ᱦᱟᱸᱜ? ᱱᱤᱭᱟᱹ ᱦᱟᱞᱮ ᱫᱚ ᱱᱟᱦᱟᱜ ᱤᱧ ᱫᱚ ᱢᱤᱫᱴᱮᱡ ᱱᱚᱣᱟ ᱫᱤᱱᱟᱹᱢ ᱦᱤᱞᱳᱜ ᱥᱚᱢᱟᱪᱟᱨ ᱯᱚᱛᱨᱚ ᱥᱟᱱᱛᱟᱲ ᱮᱠᱥᱯᱨᱮᱥ ᱧᱩᱛᱩᱢᱟᱱᱟᱜ ᱫᱩᱢᱠᱟᱹ ᱠᱷᱚᱱ ᱜᱤᱧ ᱪᱷᱟᱯᱟ ᱥᱚᱫᱚᱨᱮᱫ ᱠᱟᱱᱟ᱾ ᱟᱨ ᱫᱚᱥᱟᱨᱟᱜ ᱫᱚ ᱦᱚᱲ ᱥᱚᱢᱵᱟᱫ, ᱡᱟᱦᱟᱸ ᱫᱚ ᱥᱚᱨᱠᱟᱨᱤ ᱯᱚᱛᱨᱤᱠᱟ ᱠᱟᱱᱟ, ᱢᱟᱹᱦᱱᱟᱹ ᱯᱤᱪᱷᱤ ᱪᱷᱟᱯᱟ ᱥᱚᱫᱚᱨᱚᱜ ᱠᱟᱱᱟ, ᱚᱱᱟ ᱦᱚᱸᱧ ᱪᱷᱟᱯᱟ ᱥᱚᱫᱚᱨ ᱦᱟᱛᱟᱲᱮᱫ ᱠᱟᱱᱟ, ᱚᱱᱟ ᱨᱮᱱ ᱦᱚᱸ ᱥᱚᱢᱯᱟᱫᱚᱠ ᱠᱟᱹᱱᱟᱹᱧ᱾ ᱟᱨ ᱱᱚᱝᱠᱟ ᱞᱮᱠᱟᱜᱮ ᱢᱤᱫ ᱵᱟᱨ ᱦᱟᱱᱟ ᱱᱚᱣᱟ ᱠᱤᱛᱟᱹᱵ ᱠᱚᱧ ᱚᱞ ᱵᱟᱲᱟᱭᱟ, ᱱᱤᱛᱚᱜ ᱦᱚᱸᱧ ᱚᱞ ᱟᱠᱟᱫᱟ ᱪᱤᱠᱤ ᱥᱟᱸᱜᱷᱟᱨ᱾ ᱚᱱᱟ ᱫᱚ ᱚᱞ ᱪᱤᱠᱤ ᱞᱤᱯᱤ ᱚᱠᱟ ᱠᱷᱚᱱ ᱵᱮᱱᱟᱣ ᱟᱠᱟᱱᱟ, ᱪᱮᱫ ᱞᱮᱠᱟ ᱠᱚ ᱯᱟᱲᱦᱟᱣᱟ, ᱛᱤᱱᱟᱹᱜ ᱟᱠᱷᱚᱨ ᱢᱮᱱᱟᱜ ᱟᱱᱟᱝ, ᱱᱚᱣᱟ᱾ ᱮᱠᱟᱞ, ᱮᱠᱟᱞ ᱪᱩᱱᱰᱟᱹ ᱥᱚᱨᱮᱱ, ᱮᱠᱟᱞ ᱱᱟᱦᱟᱜ ᱱᱤᱛᱚᱜ ᱡᱟᱦᱟᱸ ᱵᱚᱱ ᱧᱮᱞᱮᱫ ᱠᱟᱱᱟ ᱱᱚᱰᱮ ᱱᱟᱦᱟᱜ ᱥᱟᱱᱛᱷᱟᱞ ᱯᱟᱨᱜᱟᱱᱟ ᱨᱮ, ᱟᱵᱚ ᱥᱟᱱᱛᱷᱟᱞ ᱯᱟᱨᱜᱟᱱᱟ ᱨᱮ ᱱᱟᱦᱟᱜ ᱱᱚᱰᱮ ᱱᱤᱛᱚᱜ ᱟᱹᱰᱤ ᱜᱮ ᱡᱟᱦᱟᱸ ᱫᱚᱵᱚᱱ ᱢᱮᱱ ᱠᱮᱭᱟ, ᱟᱵᱮᱱ ᱵᱮᱱ ᱞᱟᱹᱭ ᱠᱮᱭᱟ ᱡᱮᱞᱮᱠᱟ ᱱᱟᱦᱟᱜ ᱪᱤᱠᱤ ᱥᱟᱸᱜᱷᱟᱨ ᱦᱚᱸᱵᱮᱱ ᱞᱟᱦᱟᱭᱮᱫ ᱠᱟᱱᱟ᱾ ᱦᱮᱸ᱾ ᱟᱨ ᱯᱚᱛᱚᱵ ᱠᱚᱦᱚᱸ ᱵᱮᱱ ᱥᱟᱯᱲᱟᱣ ᱮᱫᱟ ᱱᱟᱦᱟᱜ᱾ ᱯᱚᱛᱚᱵ ᱦᱚᱸ ᱚᱞ ᱪᱤᱠᱤ ᱛᱮᱜᱮ ᱪᱷᱟᱯᱟᱣ ᱟᱠᱟᱱᱟ, ᱪᱷᱟᱯᱟ ᱦᱚᱪᱚ ᱠᱟᱹᱫᱟᱹᱧ, ᱦᱟᱯᱲᱟᱢ ᱠᱚᱣᱟᱜ ᱥᱟᱶᱛᱟ ᱡᱤᱭᱚᱱ᱾ ᱮᱠᱟᱞ᱾ ᱟᱫᱚ ᱚᱱᱟ ᱫᱚ ᱜᱚᱴᱟ ᱚᱞ ᱪᱤᱠᱤ ᱛᱮᱜᱮ ᱪᱷᱟᱯᱟᱣ ᱠᱟᱱᱟ᱾ ᱱᱚᱝᱠᱟ ᱞᱮᱠᱟ ᱛᱮᱜᱮ ᱢᱤᱫ ᱛᱟᱞᱟᱣ ᱜᱮ ᱚᱞᱚᱜ ᱨᱮᱜᱮ ᱤᱧ ᱢᱟᱧ ᱛᱟᱦᱮᱱᱚᱜᱼᱟ, ᱦᱟᱱᱟ ᱦᱚᱸᱧ ᱚᱞᱟ, ᱱᱚᱣᱟ ᱦᱚᱸᱧ ᱚᱞᱟ᱾ ᱟᱪᱪᱷᱟ, ᱪᱩᱱᱰᱟᱹ ᱜᱚᱢᱠᱮ, ᱱᱚᱣᱟ ᱵᱮᱱ ᱞᱟᱹᱭᱟ ᱱᱟᱦᱟᱜ, ᱱᱤᱛᱚᱜ ᱟᱵᱚ ᱥᱟᱱᱛᱷᱟᱞ ᱯᱟᱨᱜᱟᱱᱟ ᱨᱮ ᱱᱟᱦᱟᱜ ᱡᱟᱦᱟᱸ ᱫᱚ ᱫᱩᱢᱠᱟ ᱠᱷᱚᱱᱟᱜ ᱵᱚᱱ ᱢᱮᱱ ᱠᱮᱭᱟ, ᱟᱵᱚ ᱱᱟᱦᱟᱜ ᱦᱚᱲ ᱦᱚᱯᱚᱱ ᱜᱮ, ᱟᱨ ᱡᱟᱦᱟᱸ ᱵᱚᱱ ᱢᱮᱱ ᱠᱮᱭᱟ ᱱᱚᱰᱮ ᱱᱟᱦᱟᱜ ᱮᱥᱯᱤ ᱠᱚᱞᱮᱡᱽ ᱠᱷᱚᱱ ᱡᱟᱦᱟᱸ ᱢᱤᱫ ᱛᱷᱚᱲᱟ ᱫᱤᱱ ᱞᱟᱦᱟ ᱨᱮᱵᱚᱱ ᱧᱮᱞ ᱞᱮᱫᱟ ᱱᱟᱦᱟᱜ ᱱᱚᱰᱮ ᱚᱞ ᱪᱤᱠᱤ ᱟᱹᱰᱤ ᱟᱸᱴ ᱠᱚ ᱵᱤᱨᱳᱫᱷ ᱯᱨᱚᱫᱚᱨᱥᱚᱱ ᱞᱮᱫᱟ, ᱢᱮᱱᱠᱷᱟᱱ ᱟᱵᱮᱱ ᱱᱚᱣᱟ ᱨᱮ ᱱᱟᱦᱟᱜ ᱪᱮᱫ ᱵᱮᱱ ᱫᱚᱦᱚᱭᱟ ᱠᱟᱛᱷᱟ? ᱱᱚᱣᱟ ᱨᱮᱫᱚ ᱱᱟᱦᱟᱜ ᱤᱧ ᱫᱚᱧ ᱢᱮᱱᱟ ᱮᱱᱛᱮᱫ, ᱚᱞ ᱪᱤᱠᱤ ᱫᱚ ᱥᱟᱱᱛᱟᱲ ᱠᱚ ᱞᱟᱹᱜᱤᱫ ᱠᱟᱱᱟ, ᱥᱟᱱᱛᱟᱲᱤ ᱯᱟᱹᱨᱥᱤ ᱞᱟᱹᱜᱤᱫ ᱠᱟᱱᱟ᱾ ᱢᱮᱱᱠᱷᱟᱱ ᱡᱟᱦᱟᱸᱴᱟᱜ ᱫᱮᱵᱽᱱᱟᱜᱚᱨᱤ ᱠᱟᱱᱟ, ᱚᱱᱟ ᱫᱚ ᱥᱟᱱᱛᱟᱲᱤ ᱯᱟᱹᱨᱥᱤ ᱞᱟᱹᱜᱤᱫ ᱫᱚ ᱵᱟᱝ ᱠᱟᱱᱟ᱾ ᱚᱱᱟ ᱫᱚ ᱦᱤᱱᱫᱤ ᱯᱟᱹᱨᱥᱤ ᱞᱟᱹᱜᱤᱫ ᱠᱟᱱᱟ᱾ ᱟᱫᱚ ᱚᱱᱠᱟ ᱞᱮᱠᱟᱛᱮ ᱚᱱᱟᱨᱮ ᱡᱟᱦᱟᱸᱴᱟᱜ ᱰᱟᱭᱠᱨᱤᱴᱤᱠᱮᱞ ᱢᱟᱨᱠ ᱢᱮᱱᱟᱜ ᱟᱱᱟᱝ, ᱚᱱᱟ ᱠᱚ ᱛᱤᱱ ᱫᱷᱟᱹᱵᱤᱡ ᱵᱟᱢ ᱞᱟᱜᱟᱣᱟᱜ ᱠᱟᱱᱟ, ᱩᱱ ᱦᱟᱹᱵᱤᱡ ᱥᱟᱱᱛᱟᱞᱤ ᱫᱚ ᱵᱟᱝᱜᱮ ᱦᱩᱭ ᱫᱟᱲᱮᱭᱟᱜᱼᱟ᱾ ᱟᱪᱪᱷᱟ, ᱪᱩᱱᱰᱟᱹ ᱜᱚᱢᱠᱮ, ᱱᱚᱝᱠᱟ ᱵᱮᱱ ᱞᱟᱹᱭᱟ ᱱᱟᱦᱟᱜ, ᱡᱮᱞᱮᱠᱟ ᱠᱟᱹᱴᱤᱡ ᱱᱚᱰᱮ ᱦᱟᱸᱜ ᱞᱤᱧ ᱠᱩᱞᱤ ᱧᱚᱜ ᱵᱮᱱᱟ ᱱᱟᱥᱮᱱᱟᱜ, ᱡᱟᱦᱟᱸ ᱱᱟᱦᱟᱜ ᱱᱚᱰᱮ ᱟᱵᱚ ᱥᱟᱱᱛᱟᱲ ᱯᱟᱨᱜᱟᱱᱟ ᱨᱮᱱ ᱦᱚᱲ ᱠᱚᱠᱚ ᱢᱮᱱᱮᱫᱼᱟ ᱱᱟᱦᱟᱜ ᱡᱮ ᱚᱱᱟ ᱚᱞ ᱪᱤᱠᱤ ᱛᱮᱫᱚ ᱱᱟᱦᱟᱜ ᱡᱟᱦᱟᱸ ᱥᱩᱫᱷ ᱥᱩᱫᱷ ᱠᱟᱛᱷᱟ ᱠᱚ ᱵᱟᱝ ᱚᱞᱚᱜᱚᱜ ᱠᱟᱱᱟ, ᱡᱩᱫᱤ ᱵᱮᱲᱵᱟᱜ ᱜᱮᱭᱟ ᱱᱟᱦᱟᱜ, ᱱᱚᱣᱟ ᱛᱤᱱᱟᱹᱜ ᱥᱟᱹᱨᱤᱭᱟ? ᱱᱚᱣᱟ ᱫᱚ ᱮᱠᱟᱞ ᱮᱲᱮ ᱠᱟᱛᱷᱟ ᱠᱟᱱᱟ᱾ ᱪᱮᱫᱟᱜ ᱵᱟᱝ ᱚᱞᱚᱜᱚᱜᱼᱟ? ᱚᱞ ᱪᱤᱠᱤ ᱛᱮ ᱢᱤᱫ ᱠᱮ ᱢᱤᱫ ᱚᱞᱚᱜᱚᱜᱼᱟ᱾ ᱨᱳᱢᱟᱱ ᱛᱮ ᱵᱚᱨᱚᱝ ᱵᱟᱝ ᱚᱞ ᱫᱟᱲᱮᱭᱟᱜᱼᱟ᱾ ᱢᱮᱛᱟᱜ ᱢᱮ, ᱚᱞ ᱪᱤᱠᱤ ᱛᱮᱫᱚ ᱦᱤᱱᱫᱤ ᱨᱮᱭᱟᱜ ᱡᱟᱦᱟᱸ ᱠᱚ ᱥᱚᱵᱫ ᱢᱮᱱᱟᱜ ᱟᱱᱟᱝ, ᱤᱝᱨᱮᱡᱤ ᱨᱮᱭᱟᱜ ᱡᱟᱦᱟᱸ ᱥᱚᱵᱫ ᱢᱮᱱᱟᱜ ᱟᱱᱟᱝ, ᱵᱟᱝᱞᱟ ᱨᱮᱭᱟᱜ ᱡᱟᱦᱟᱸ ᱥᱚᱵᱫ ᱢᱮᱱᱟᱜᱼᱟ, ᱡᱚᱛᱚ ᱚᱞᱚᱜᱚᱜᱼᱟ᱾ ᱢᱮᱱᱠᱷᱟᱡ ᱨᱳᱢᱟᱱ ᱛᱮᱫᱚ ᱵᱟᱝᱜᱮ ᱚᱞᱚᱜᱚᱜᱼᱟ᱾ ᱦᱤᱱᱫᱤ ᱨᱮᱭᱟᱜ ᱥᱚᱵᱫ ᱠᱚ, ᱵᱟᱝᱞᱟ ᱨᱮᱭᱟᱜ ᱥᱚᱵᱫ ᱠᱚ ᱴᱷᱤᱠ ᱞᱮᱠᱟᱛᱮ ᱥᱟᱵᱟᱫ ᱵᱟᱝ ᱚᱞᱚᱜᱚᱜᱼᱟ᱾ ᱢᱮᱱᱠᱷᱟᱱ ᱚᱞ ᱪᱤᱠᱤ ᱛᱮᱭᱟᱜ ᱫᱚ ᱡᱟᱦᱟᱸᱴᱟᱜ ᱥᱚᱵᱫ ᱜᱮ ᱚᱞᱮᱢ ᱢᱮᱱᱟ, ᱚᱱᱟᱜᱮ ᱚᱞᱚᱜᱚᱜᱼᱟ᱾ ᱚᱱᱠᱟ ᱞᱮᱠᱟᱛᱮ ᱚᱠᱟ ᱠᱚ ᱢᱮᱱᱟ ᱵᱚᱞᱮ ᱫᱮᱵᱽᱱᱟᱜᱚᱨᱤ ᱛᱮᱜᱮ ᱚᱞᱚᱜᱚᱜᱼᱟ ᱥᱟᱯᱷᱟ ᱥᱟᱹᱯᱷᱤ ᱫᱚ, ᱟᱨ ᱚᱞ ᱪᱤᱠᱤ ᱛᱮᱫᱚ ᱵᱟᱝ, ᱚᱱᱠᱟᱱ ᱫᱚ ᱵᱤᱞᱠᱩᱞ ᱮᱲᱮ ᱠᱟᱱᱟ᱾ ᱟᱪᱪᱷᱟ, ᱱᱟᱦᱟᱜ ᱪᱩᱱᱰᱟᱹ ᱜᱚᱢᱠᱮ, ᱟᱵᱮᱱ ᱱᱟᱦᱟᱜ, ᱟᱵᱮᱱ ᱦᱚᱸ ᱥᱟᱱᱛᱟᱲ ᱯᱟᱨᱜᱟᱱᱟ ᱠᱷᱚᱡ ᱠᱟᱱ ᱜᱮᱭᱟ ᱵᱮᱱ ᱥᱮ? ᱦᱮᱸ, ᱤᱧ ᱦᱚᱸ ᱥᱟᱱᱛᱟᱲ ᱯᱟᱨᱜᱟᱱᱟ ᱠᱷᱚᱡ ᱨᱮᱱ ᱠᱟᱱ ᱜᱤᱭᱟᱹᱧ᱾ ᱟᱭᱢᱟ ᱫᱤᱱ ᱠᱷᱚᱡ ᱜᱮ ᱚᱞ ᱪᱤᱠᱤ ᱦᱚᱸᱧ ᱵᱟᱰᱟᱭᱟ᱾ ᱟᱪᱪᱷᱟ, ᱱᱟᱦᱟᱜ ᱱᱚᱣᱟ ᱵᱮᱱ ᱞᱟᱹᱭᱟ, ᱱᱚᱰᱮ ᱱᱟᱦᱟᱜ ᱟᱹᱰᱤ ᱜᱮ ᱥᱳᱥᱟᱞ ᱢᱤᱰᱤᱭᱟ ᱛᱟᱞᱟᱛᱮ ᱟᱹᱰᱤ ᱟᱸᱴ ᱵᱷᱟᱭᱨᱟᱞ ᱞᱮᱱᱟ, ᱡᱟᱦᱟᱸ ᱫᱚ ᱱᱟᱦᱟᱜ ᱠᱟᱛᱷᱟ ᱢᱮᱱᱚᱜᱚᱜ ᱠᱟᱱ ᱛᱟᱦᱮᱸᱫ ᱡᱮ ᱱᱚᱰᱮ ᱡᱟᱦᱟᱸ ᱱᱟᱦᱟᱜ ᱥᱟᱱᱛᱟᱲ ᱯᱟᱨᱜᱟᱱᱟ ᱨᱮᱱ ᱯᱟᱹᱴᱷᱩᱣᱟᱹ ᱠᱚᱜᱮ ᱠᱚ ᱢᱮᱱᱮᱫ ᱠᱟᱱ ᱛᱟᱦᱮᱱᱟ ᱡᱮ ᱫᱟᱜ ᱡᱟᱦᱟᱸ ᱵᱚᱱ ᱢᱮᱱᱟ, ᱟᱵᱚ ᱫᱚ ᱫᱟᱜ ᱵᱚᱱ ᱨᱚᱲᱟ ᱟᱨ ᱚᱸᱰᱮ ᱫᱚ ᱚᱞᱚᱜᱚᱜ ᱠᱟᱱᱟ ᱫᱟᱜᱽ᱾ ᱱᱚᱣᱟ ᱛᱟᱞᱟᱨᱮ ᱢᱟᱥᱮ ᱱᱟᱦᱟᱜ ᱪᱤᱠᱤᱛᱮ ᱚᱞᱚᱜᱚᱜᱼᱟ ᱯᱩᱥᱴᱟᱹᱣ ᱥᱟᱺᱦᱤᱡ? ᱱᱚᱣᱟ ᱫᱚ ᱪᱮᱫ ᱤᱧ ᱢᱮᱱᱟ, ᱚᱠᱚᱭ ᱵᱟᱭ ᱵᱟᱰᱟᱭᱟ ᱩᱱᱤ ᱜᱮᱭᱮ ᱠᱨᱤᱴᱤᱥᱟᱭᱤᱡᱽ ᱮᱫᱟ᱾ ᱟᱫᱚ ᱤᱧ ᱫᱚᱧ ᱥᱚᱞᱦᱟᱧ ᱮᱢᱟ ᱠᱚᱣᱟ, ᱪᱮᱫ ᱞᱮᱯᱮ, ᱚᱞᱪᱤᱠᱤ ᱪᱮᱫ ᱞᱮᱯᱮ, ᱤᱱᱟᱹ ᱠᱟᱛᱮ ᱠᱨᱤᱴᱤᱥᱟᱭᱤᱡᱽ ᱯᱮ᱾ ᱚᱞᱪᱤᱠᱤ ᱛᱮ ᱡᱚᱛᱚ ᱞᱮᱠᱟᱱᱟᱜ ᱥᱚᱵᱫ ᱚᱞᱚᱜᱚᱜᱼᱟ᱾ ᱮᱠᱟᱞ, ᱮᱠᱟᱞ᱾ ᱮᱠᱟᱞ ᱵᱟᱝ ᱯᱩᱥᱴᱟᱹᱜᱼᱟ ᱚᱱᱠᱟᱱ ᱠᱟᱛᱷᱟ ᱜᱮ ᱵᱟᱹᱱᱩᱜ ᱟᱱᱟᱝ᱾ ᱚᱠᱚᱭ ᱵᱟᱭ ᱵᱟᱰᱟᱭ ᱠᱟᱱᱟ, ᱩᱱᱤᱜᱮ ᱱᱚᱝᱠᱟᱱᱟᱜ ᱠᱟᱛᱷᱟ ᱫᱚᱭ ᱨᱚᱲ ᱮᱫᱟ, ᱟᱨ ᱵᱟᱠᱷᱟᱡ ᱫᱚ ᱵᱟᱝ᱾ ᱚᱱᱟ ᱡᱟᱦᱟᱸ ᱠᱚᱨᱮ ᱰᱟᱭᱠᱨᱤᱴᱤᱠᱮᱞ ᱢᱟᱨᱠ ᱢᱮᱱᱟᱜ ᱟᱱᱟᱝ, ᱭᱟ ᱚᱠᱠᱷᱚᱨ ᱛᱮᱫ ᱜᱮ ᱢᱮᱱᱟᱜ ᱟᱱᱟᱝ, ᱦᱚᱨᱚᱯ ᱛᱮᱫ ᱜᱮ ᱢᱮᱱᱟᱜ ᱟᱱᱟᱝ, ᱟᱫᱚ ᱱᱚᱜᱼᱚ ᱱᱚᱣᱟ ᱠᱚ ᱛᱤᱱ ᱫᱷᱟᱹᱵᱤᱡ ᱡᱟᱦᱟᱸᱭ ᱵᱟᱭ ᱵᱟᱰᱟᱭᱟ, ᱜᱨᱟᱢᱟᱨ ᱵᱟᱭ ᱵᱟᱰᱟᱭ ᱮᱱᱟᱝ, ᱪᱮᱫ ᱪᱮᱫ ᱚᱠᱠᱷᱚᱨ ᱠᱚ ᱛᱟᱭᱱᱚᱢ ᱨᱮ ᱚᱠᱟ ᱚᱠᱟ ᱠᱚ ᱚᱠᱠᱷᱚᱨ ᱛᱟᱦᱮᱱ ᱠᱷᱟᱡ ᱚᱠᱟᱴᱟᱜ ᱨᱮ ᱚᱱᱟ ᱫᱚ ᱯᱚᱨᱤᱵᱚᱨᱛᱚᱱᱚᱜᱼᱟ ᱥᱮ ᱩᱪᱟᱹᱲᱚᱜᱼᱟ, ᱱᱚᱣᱟ ᱫᱚ ᱵᱟᱠᱚ ᱵᱟᱰᱟᱭ ᱠᱟᱱᱟ᱾ ᱟᱫᱚ ᱚᱱᱟ ᱤᱭᱟᱹᱛᱮ ᱱᱚᱝᱠᱟᱱᱟᱜ ᱠᱟᱛᱷᱟ ᱩᱱᱠᱩ ᱠᱚ ᱨᱚᱲᱮᱫ, ᱱᱚᱣᱟ ᱫᱚ ᱵᱷᱩᱞ ᱠᱟᱱᱟ᱾ ᱚᱞ ᱪᱤᱠᱤ ᱛᱮ ᱥᱟᱱᱟᱢ ᱞᱮᱠᱟᱱᱟᱜ ᱥᱚᱵᱫᱚ ᱚᱞᱚᱜᱚᱜᱼᱟ, ᱪᱟᱦᱮ ᱫᱚ ᱦᱤᱱᱫᱤ ᱨᱮᱭᱟᱜ ᱥᱚᱵᱫ ᱠᱟᱱ ᱜᱮ, ᱪᱟᱦᱮ ᱫᱚ ᱤᱝᱨᱮᱡᱤ ᱛᱮᱭᱟᱜ ᱥᱚᱵᱫ ᱠᱟᱱ ᱜᱮ, ᱪᱟᱦᱮ ᱫᱚ ᱵᱟᱝᱞᱟ ᱨᱮᱭᱟᱜ ᱥᱚᱵᱫ ᱠᱟᱱ ᱜᱮ, ᱠᱚᱱᱱᱚᱲ ᱠᱟᱱ ᱜᱮ, ᱡᱟᱦᱟᱱᱟᱜ ᱛᱮᱞᱮᱜᱩ ᱠᱟᱱ ᱜᱮ, ᱡᱟᱦᱟᱸᱴᱟᱜ ᱥᱚᱵᱫ ᱜᱮ ᱦᱩᱭᱩᱜ, ᱚᱞ ᱪᱤᱠᱤ ᱛᱮ ᱚᱞᱚᱜᱚᱜᱼᱟ᱾ ᱮᱠᱟᱞ, ᱮᱠᱟᱞ᱾ ᱟᱨ ᱡᱟᱦᱟᱸ ᱵᱚᱱ ᱧᱮᱞ ᱮᱫᱟ ᱱᱟᱦᱟᱜ ᱱᱚᱰᱮ ᱟᱵᱚᱨᱮᱱ ᱪᱩᱱᱰᱟᱹ ᱜᱚᱢᱠᱮ ᱢᱮᱱᱟᱭᱟ, ᱡᱟᱦᱟᱸ ᱫᱚ ᱚᱱᱚᱞᱤᱭᱟᱹ ᱦᱚᱸ ᱠᱟᱱ ᱛᱟᱵᱚᱱᱟᱭ ᱱᱟᱦᱟᱜ, ᱟᱨ ᱱᱩᱭ ᱦᱚᱸ ᱥᱟᱱᱛᱟᱲ ᱯᱟᱨᱜᱟᱱᱟ ᱠᱷᱚᱱ ᱠᱟᱱ ᱛᱟᱵᱚᱱ ᱜᱮᱭᱟᱭ᱾ ᱟᱨ ᱱᱚᱰᱮ ᱛᱮᱦᱮᱧ ᱫᱩᱢᱠᱟ ᱨᱮᱭᱟᱜ ᱥᱟᱨᱠᱤᱴ ᱦᱟᱣᱩᱥ ᱵᱷᱤᱛᱨᱤ ᱨᱮ ᱢᱮᱱᱟᱜ ᱵᱚᱱᱟ, ᱟᱨ ᱱᱚᱰᱮ ᱜᱮᱵᱚᱱ ᱜᱟᱯᱟᱞ ᱢᱟᱨᱟᱜ ᱠᱟᱱᱟ᱾ ᱟᱨ ᱪᱩᱱᱰᱟᱹ ᱜᱚᱢᱠᱮ, ᱢᱟ ᱱᱟᱦᱟᱜ ᱟᱪᱪᱷᱟ ᱱᱚᱣᱟ ᱵᱮᱱ ᱞᱟᱹᱭᱟ ᱡᱮ ᱛᱮᱦᱮᱧ ᱚᱱᱮ ᱠᱚ ᱨᱚᱨᱚᱲ ᱠᱟᱱ ᱡᱮ ᱚᱞ ᱪᱤᱠᱤ ᱫᱚ ᱱᱚᱰᱮ ᱵᱟᱝ ᱡᱟᱹᱨᱩᱲᱟ, ᱥᱟᱱᱛᱟᱲ ᱯᱟᱨᱜᱟᱱᱟ ᱨᱮᱫᱚ ᱟᱞᱚ ᱦᱤᱡᱩᱜ ᱢᱟ, ᱱᱚᱣᱟ ᱞᱟᱹᱜᱤᱫ ᱛᱮ ᱟᱵᱮᱱ ᱪᱮᱫ ᱵᱮᱱ ᱢᱮᱱᱟ ᱦᱟᱸᱜ? ᱱᱚᱣᱟ ᱞᱟᱹᱜᱤᱫ ᱛᱮᱫᱚ ᱩᱱᱠᱩ ᱦᱚᱲ ᱠᱚ ᱢᱮᱱᱫᱟ, ᱚᱠᱚᱭ ᱫᱚ ᱚᱞ ᱪᱤᱠᱤ ᱵᱟᱠᱚ ᱵᱟᱰᱟᱭ᱾ ᱟᱫᱚ ᱠᱟᱛᱷᱟ ᱫᱚ ᱠᱟᱱᱟ, ᱢᱤᱫ ᱵᱷᱟᱥᱟ ᱞᱟᱹᱜᱤᱫ ᱛᱮ ᱢᱤᱫᱴᱮᱡ ᱞᱤᱯᱤ ᱫᱚ ᱦᱩᱭᱩᱜ ᱜᱮ ᱡᱟᱹᱨᱩᱲᱟ᱾ ᱢᱤᱫᱴᱮᱡ ᱯᱟᱹᱨᱥᱤ ᱞᱟᱹᱜᱤᱫ ᱛᱮ ᱢᱤᱫᱴᱮᱡ ᱦᱟᱨᱚᱯ ᱫᱚ ᱦᱩᱭᱩᱜ ᱡᱟᱹᱨᱩᱲᱟ᱾ ᱡᱮᱞᱮᱠᱟ, ᱮᱠᱟᱞ᱾ ᱢᱤᱫᱴᱮᱡ ᱜᱚᱜᱚ ᱢᱟᱹᱭᱡᱩ ᱠᱟᱱᱟᱭ, ᱩᱱᱤ ᱨᱮᱱ ᱜᱤᱫᱽᱨᱟᱹ ᱛᱤᱱ ᱫᱷᱟᱹᱵᱤᱡ ᱵᱟᱠᱚ ᱦᱩᱭᱩᱜᱼᱟ, ᱩᱱ ᱦᱟᱹᱵᱤᱡ ᱫᱚ ᱜᱚᱜᱚ ᱫᱚ ᱵᱟᱭ ᱞᱮᱠᱷᱟ ᱫᱟᱲᱮᱭᱟᱜᱼᱟ᱾ ᱡᱩᱫᱤ ᱜᱚᱜᱚᱭ ᱞᱮᱠᱷᱟᱜᱼᱟ, ᱮᱸᱰᱮ ᱠᱷᱟᱡ ᱫᱚ ᱩᱱᱤ ᱫᱚ ᱢᱟᱨᱟᱝ ᱜᱚ, ᱦᱚᱯᱚᱱ ᱜᱚ, ᱥᱟᱹᱡᱽᱞᱟᱹ ᱜᱚ, ᱛᱟᱞᱟ ᱜᱚ, ᱱᱚᱝᱠᱟᱱᱟᱜ ᱦᱩᱭᱩᱜᱼᱟ᱾ ᱟᱨ ᱚᱱᱠᱟ ᱞᱮᱠᱟᱜᱮ ᱚᱱᱟ ᱯᱟᱹᱨᱥᱤ ᱞᱟᱹᱜᱤᱫ ᱛᱮ ᱛᱤᱱ ᱫᱷᱟᱹᱵᱤᱡ ᱟᱡᱟᱜ ᱤᱭᱟᱹ ᱵᱟᱝ ᱛᱟᱦᱮᱱᱟ, ᱞᱤᱯᱤ ᱵᱟᱝ ᱛᱟᱦᱮᱱᱟ, ᱦᱟᱨᱚᱯ ᱵᱟᱝ ᱛᱟᱦᱮᱱᱟ, ᱮᱸᱰᱮᱠᱷᱟᱱ ᱱᱚᱣᱟ ᱯᱟᱧᱪᱟ ᱠᱟᱛᱮ ᱟᱹᱜᱩᱭᱮᱫᱟ, ᱪᱟᱦᱮ ᱫᱚ ᱨᱳᱢᱟᱱ ᱠᱷᱚᱡ ᱮ ᱟᱹᱜᱩᱭᱮᱫᱟ, ᱨᱳᱢᱟᱱ ᱞᱤᱯᱤ ᱯᱟᱧᱪᱟᱭᱮᱫ ᱠᱟᱱᱟᱭ, ᱭᱟ ᱛᱚ ᱫᱮᱵᱽᱱᱟᱜᱚᱨᱤ, ᱭᱟ ᱛᱚ ᱵᱟᱝᱞᱟ, ᱡᱟᱦᱟᱸᱴᱟᱜ ᱵᱤᱦᱟᱨ ᱛᱟᱦᱮᱸ ᱠᱟᱱ ᱠᱷᱚᱡ ᱨᱮᱭᱟᱜ ᱱᱤᱛ ᱦᱟᱹᱵᱤᱡ ᱡᱟᱦᱟᱸᱴᱟᱜ ᱢᱮᱱᱟᱜ ᱟᱱᱟᱝ ᱫᱮᱵᱽᱱᱟᱜᱚᱨᱤ ᱛᱮᱭᱟᱜ, ᱦᱮᱸ, ᱚᱱᱟ ᱯᱟᱧᱪᱟᱭ ᱦᱩᱭᱩᱜ ᱟᱱᱟᱝ᱾ ᱟᱫᱚ ᱚᱱᱟ ᱢᱟ ᱯᱟᱧᱪᱟ ᱠᱟᱱ, ᱢᱮᱱᱠᱷᱟᱱ ᱱᱚᱣᱟ ᱢᱟ ᱚᱞ ᱪᱤᱠᱤ ᱢᱟ ᱱᱚᱣᱟ ᱥᱟᱱᱛᱟᱞᱤ ᱯᱟᱹᱨᱥᱤ ᱞᱟᱹᱜᱤᱫ ᱠᱟᱱ᱾ ᱮᱠᱟᱞ᱾ ᱟᱫᱚ ᱪᱮᱫ ᱱᱚᱣᱟ ᱨᱮᱫᱚ ᱡᱷᱚᱸᱡᱷᱚᱴ ᱫᱚ ᱢᱮᱱᱟᱜ ᱟᱱᱟᱝ? ᱟᱪᱪᱷᱟ, ᱱᱟᱦᱟᱜ ᱱᱤᱛ ᱱᱚᱣᱟ ᱵᱮᱱ ᱢᱮᱱᱟ, ᱡᱟᱦᱟᱸ ᱫᱚ ᱱᱚᱰᱮ ᱱᱟᱦᱟᱜ ᱟᱹᱰᱤ ᱡᱳᱨᱫᱟᱨ ᱜᱮ ᱵᱤᱨᱳᱫᱷ ᱯᱨᱚᱫᱚᱨᱥᱚᱱ ᱢᱟ ᱦᱩᱭᱮᱱ ᱜᱮᱭᱟ, ᱮᱱᱛᱮ ᱠᱷᱟᱱ ᱱᱚᱜᱼᱚᱭ ᱵᱟᱨ ᱯᱮ ᱫᱤᱱ ᱠᱷᱚᱱᱟᱜ ᱱᱟᱦᱟᱜ ᱱᱚᱣᱟ ᱛᱷᱤᱨ ᱟᱠᱟᱱᱟ᱾ ᱮᱱᱛᱮ ᱠᱷᱟᱱ ᱱᱚᱣᱟ ᱪᱤᱠᱤ ᱡᱟᱦᱟᱸ ᱵᱚᱱ ᱢᱮᱱᱮᱫ ᱠᱟᱱᱟ ᱚᱞ ᱪᱤᱠᱤ, ᱱᱚᱣᱟ ᱞᱟᱹᱜᱤᱫ ᱛᱮ ᱱᱟᱦᱟᱜ ᱱᱚᱰᱮ ᱥᱟᱱᱛᱟᱲ ᱯᱟᱨᱜᱟᱱᱟ ᱨᱮ ᱱᱟᱦᱟᱜ ᱪᱮᱫ ᱵᱮᱱ ᱢᱮᱱᱟ ᱢᱟ? ᱡᱟᱹᱨᱩᱲᱚᱜᱼᱟ ᱥᱮ ᱵᱟᱝ ᱡᱟᱹᱨᱩᱲᱚᱜᱼᱟ? ᱪᱮᱫ ᱵᱮᱱ ᱫᱚᱦᱚᱭᱟ ᱠᱟᱛᱷᱟ? ᱚᱞᱪᱤᱠᱤ ᱫᱚ ᱮᱠᱮᱱ ᱥᱟᱱᱛᱟᱲ ᱯᱟᱨᱜᱟᱱᱟ ᱥᱩᱢᱩᱝ ᱫᱚ ᱵᱟᱝ, ᱫᱷᱟᱹᱨᱛᱤ ᱨᱮᱭᱟᱜ ᱥᱟᱱᱛᱟᱲᱤ ᱯᱟᱹᱨᱥᱤ ᱨᱚᱨᱚᱲ ᱦᱚᱲ ᱡᱟᱦᱟᱸ ᱨᱮᱜᱮ ᱢᱮᱱᱟᱜ ᱠᱚ᱾ ᱪᱩᱱᱰᱟᱹ ᱜᱚᱢᱠᱮ, ᱱᱚᱰᱮ ᱱᱚᱣᱟ ᱞᱤᱧ ᱢᱮᱱᱟ ᱡᱮ ᱜᱚᱴᱟ ᱥᱮᱫ ᱢᱟ ᱱᱟᱦᱟᱜ ᱚᱞᱪᱤᱠᱤ ᱠᱚ ᱡᱚᱛᱚᱱᱮᱜᱼᱟ, ᱫᱩᱞᱟᱹᱲᱮᱜᱼᱟ ᱠᱚ, ᱠᱩᱥᱤᱭᱟᱜ ᱠᱟᱱᱟ ᱠᱚ, ᱢᱮᱱᱠᱷᱟᱱ ᱥᱟᱱᱛᱟᱲ ᱯᱟᱨᱜᱟᱱᱟ ᱨᱮᱜᱮ ᱱᱟᱦᱟᱜ ᱵᱟᱠᱚ ᱠᱩᱥᱤᱭᱟᱜ ᱠᱟᱱᱟ, ᱱᱚᱰᱮ ᱞᱤᱧ ᱢᱮᱱᱮᱫᱼᱟ᱾ ᱟᱫᱚ ᱥᱟᱱᱛᱟᱲ ᱯᱟᱨᱜᱟᱱᱟ ᱨᱮᱱ ᱦᱚᱲ ᱪᱮᱫᱟᱜ ᱵᱟᱠᱚ ᱠᱩᱥᱤᱭᱟᱜᱼᱟ? ᱱᱚᱣᱟ ᱨᱮᱭᱟᱜ ᱫᱚ ᱢᱤᱫ ᱵᱟᱨ ᱡᱩᱫᱟᱹᱱᱟᱜ ᱠᱟᱛᱷᱟ ᱦᱩᱭ ᱫᱟᱲᱮᱭᱟᱜᱼᱟ, ᱚᱦᱚᱢ ᱢᱮᱱ ᱞᱮ᱾ ᱟᱫᱚ ᱢᱮᱱᱠᱷᱟᱡ ᱩᱱᱠᱩ ᱱᱚᱣᱟ ᱠᱚ ᱵᱷᱩᱞ ᱫᱟ, ᱡᱩᱫᱤ ᱚᱞᱪᱤᱠᱤ ᱵᱟᱠᱚ ᱦᱮᱡ ᱮᱫᱟ, ᱚᱱᱟ ᱫᱚᱠᱚ ᱵᱷᱩᱞᱮᱫ ᱠᱟᱱᱟ, ᱩᱱᱠᱩ ᱥᱟᱨᱟᱥᱟᱹᱨᱤ ᱠᱚ ᱵᱷᱩᱞ ᱫᱟ᱾ ᱪᱩᱸᱠᱤ ᱱᱚᱣᱟ ᱫᱚ ᱥᱟᱱᱛᱟᱞᱤ ᱯᱟᱹᱨᱥᱤ ᱞᱟᱹᱜᱤᱫ ᱛᱮ ᱢᱮᱱᱟᱜ ᱟᱱᱟᱝ ᱚᱞᱪᱤᱠᱤ, ᱟᱨ ᱪᱤᱠᱟᱹᱭ ᱞᱟᱹᱜᱤᱫ ᱫᱮᱵᱽᱱᱟᱜᱽᱨᱤ, ᱟᱨ ᱥᱮ ᱪᱤᱠᱟᱹ ᱞᱟᱹᱜᱤᱫ ᱨᱳᱢᱟᱱ, ᱥᱮ ᱵᱟᱝᱞᱟ ᱪᱤᱠᱟᱹᱭ ᱞᱟᱹᱜᱤᱫ? ᱡᱟᱦᱟᱸᱴᱟᱜ ᱯᱟᱹᱨᱥᱤ ᱨᱮ ᱞᱟᱹᱜᱤᱫ ᱵᱟᱝ ᱛᱟᱦᱮᱱᱟ ᱞᱤᱯᱤ, ᱦᱚᱨᱚᱯ, ᱩᱱᱤᱜᱮ ᱮᱴᱟᱜ ᱠᱷᱚᱡ ᱮ ᱯᱟᱧᱪᱟᱭᱟ᱾ ᱚᱱᱟ ᱞᱟᱹᱜᱤᱫ ᱛᱮ ᱪᱮᱫ ᱞᱮᱠᱟ ᱟᱢᱨᱮᱱ ᱢᱤᱫᱴᱮᱡ ᱜᱤᱫᱽᱨᱟᱹ ᱛᱤᱱ ᱫᱷᱟᱹᱵᱤᱡ ᱵᱟᱠᱚ ᱛᱟᱦᱮᱱᱟ, ᱜᱩᱛᱤ ᱠᱚᱲᱟ ᱦᱚᱛᱮ ᱛᱮ ᱡᱟᱦᱟᱱᱟᱜ ᱮᱢ ᱠᱟᱹᱢᱤ ᱦᱚᱪᱚᱭᱟ᱾ ᱟᱫᱚ ᱩᱱᱤ ᱜᱩᱛᱤ ᱠᱚᱲᱟ ᱜᱮ ᱡᱩᱫᱤ ᱟᱢᱮᱢ ᱛᱟᱞᱟ ᱚᱲᱟᱜᱮᱭᱟ, ᱛᱚᱵᱮ ᱟᱢ ᱠᱷᱚᱡ ᱞᱮᱞᱦᱟ ᱫᱚ ᱟᱨ ᱚᱠᱚᱭ ᱢᱮᱱᱟᱜ ᱠᱚᱣᱟ? ᱟᱢ ᱠᱷᱚᱡ ᱞᱮᱞᱦᱟ ᱫᱚ ᱟᱨ ᱵᱟᱹᱱᱩᱜ ᱠᱚᱣᱟ᱾ ᱟᱢᱨᱮᱱ ᱜᱤᱫᱽᱨᱟᱹᱭ ᱚᱢᱚᱱᱮᱱ ᱨᱮᱦᱚᱸ, ᱩᱱᱤ ᱜᱤᱫᱽᱨᱟᱹ ᱫᱚᱢ ᱰᱷᱟᱠᱟ ᱯᱷᱟᱨᱟᱠ ᱠᱟᱭᱟ, ᱱᱚᱣᱟ ᱫᱚ ᱟᱢᱟᱜ ᱞᱮᱞᱦᱟ ᱠᱟᱱᱟ ᱥᱮ? ᱮᱠᱟᱞ᱾ ᱟᱫᱚ ᱚᱱᱟ ᱤᱭᱟᱹᱛᱮ ᱚᱞᱪᱤᱠᱤ ᱡᱟᱦᱟᱸᱴᱟᱜ ᱢᱮᱱᱟᱜᱼᱟ, 1925 ᱠᱷᱚᱡ ᱱᱚᱣᱟ ᱠᱚ ᱚᱞ ᱥᱟᱯᱲᱟᱣ ᱠᱟᱫᱟ᱾ ᱟᱫᱚ ᱮᱱᱦᱚᱸ ᱡᱩᱫᱤ ᱵᱟᱢ ᱦᱮᱸᱠ ᱠᱷᱟᱡ, ᱟᱢ ᱫᱚ ᱟᱢ ᱠᱷᱚᱡ ᱫᱚ ᱟᱨ ᱵᱟᱹᱱᱩᱜ ᱠᱚᱣᱟ᱾ ᱟᱢ ᱫᱚ ᱚᱱᱟ ᱨᱮᱭᱟᱜ ᱢᱚᱛᱞᱚᱵ ᱥᱟᱱᱛᱟᱞᱤ ᱯᱟᱹᱨᱥᱤ ᱫᱩᱞᱟᱹᱲᱤᱡ ᱫᱚᱢ ᱵᱟᱝ ᱠᱟᱱᱟ, ᱥᱟᱱᱛᱟᱞᱤ ᱡᱟᱹᱛ ᱨᱩᱠᱷᱤᱭᱟᱹᱭᱤᱡ ᱫᱚᱢ ᱵᱟᱝ ᱠᱟᱱᱟ᱾ ᱮᱠᱟᱞ᱾ ᱟᱢ ᱫᱚ ᱩᱱᱠᱩ ᱮᱸᱰᱟᱜ ᱠᱚ ᱞᱟᱹᱜᱤᱫ ᱚᱠᱟ ᱞᱮᱠᱟ ᱛᱮᱠᱚ ᱦᱟᱨᱟ ᱨᱟᱠᱟᱵᱚᱜᱼᱟ ᱦᱚᱲ ᱦᱚᱯᱚᱱ ᱠᱚ, ᱡᱟᱦᱟᱸᱭ ᱫᱚ ᱥᱟᱱᱛᱟᱞ ᱠᱚ ᱢᱮᱱᱚᱜᱚᱜ ᱠᱟᱱ, ᱩᱱᱠᱩ ᱦᱟᱨᱟ ᱨᱟᱠᱟᱵᱚᱜ ᱠᱷᱚᱡ ᱟᱢ ᱫᱚᱢ ᱚᱨ ᱧᱩᱨᱦᱟᱹᱭᱮᱫ ᱠᱚᱣᱟ᱾ ᱮᱠᱟᱞ᱾ ᱟᱢ ᱫᱚ ᱠᱟᱴᱠᱚᱢ ᱨᱮᱭᱟᱜ ᱮᱠᱮᱱᱮᱢ ᱠᱟᱹᱢᱤ ᱠᱟᱱᱟᱢ, ᱡᱟᱸᱜᱟᱢ ᱥᱟᱵᱮᱫ ᱠᱚᱣᱟ ᱟᱨᱮᱢ ᱚᱨ ᱧᱩᱨᱦᱟᱹᱭᱮᱫ ᱠᱚᱣᱟ᱾ ᱮᱠᱟᱞ᱾ ᱚᱱᱠᱟ ᱫᱚ ᱦᱩᱭᱩᱜ ᱜᱮ ᱵᱟᱝ ᱡᱟᱹᱨᱩᱲ ᱠᱟᱱᱟ᱾ ᱟᱞᱚᱢ ᱛᱷᱤᱨ ᱠᱚᱜ ᱢᱮ ᱵᱚᱨᱚᱝ, ᱟᱢ ᱫᱚ ᱟᱞᱚᱢ ᱨᱚᱲᱟ᱾ ᱮᱠᱟᱞ᱾ ᱟᱪᱪᱷᱟ, ᱱᱟᱦᱟᱜ ᱱᱚᱰᱮ ᱞᱤᱧ ᱢᱮᱱ ᱠᱮᱭᱟ, ᱡᱟᱦᱟᱸ ᱫᱚ ᱟᱵᱚ ᱥᱟᱱᱛᱟᱲ ᱯᱟᱨᱜᱟᱱᱟ ᱨᱮ ᱱᱟᱦᱟᱜ ᱡᱟᱦᱟᱸ ᱠᱚ ᱢᱮᱱᱮᱫᱼᱟ, ᱱᱚᱣᱟ ᱢᱟ ᱱᱟᱦᱟᱜ ᱩᱲᱤᱥᱥᱟ ᱨᱮᱭᱟᱜ ᱠᱟᱱᱟ, ᱩᱲᱤᱥᱥᱟ ᱨᱮᱜᱮ ᱛᱟᱦᱮᱱ ᱢᱟ, ᱥᱟᱱᱛᱟᱲ ᱯᱟᱨᱜᱟᱱᱟ ᱨᱮᱫᱚ ᱟᱞᱚ ᱦᱤᱡᱩᱜ ᱢᱟ, ᱱᱚᱣᱟ ᱛᱟᱞᱟᱨᱮ ᱱᱟᱦᱟᱜ ᱪᱮᱫ ᱵᱮᱱ ᱨᱚᱲᱟ? ᱟᱫᱚ ᱪᱮᱫ, ᱟᱫᱚ ᱱᱚᱣᱟᱴᱟᱜ ᱢᱟ ᱡᱟᱦᱟᱸᱴᱟᱜ ᱫᱮᱵᱽᱱᱟᱜᱽᱨᱤ ᱚᱠᱚᱭ ᱵᱮᱱᱟᱣ ᱠᱟᱫᱟ? ᱫᱮᱵᱽᱱᱟᱜᱽᱨᱤ ᱫᱚ ᱚᱠᱚᱭ ᱵᱮᱱᱟᱣ ᱠᱟᱫᱟ? ᱰᱚᱢᱚᱱ ᱥᱟᱦᱩ ᱥᱟᱢᱤᱨ ᱮ ᱵᱮᱱᱟᱣ ᱠᱟᱫᱟ 1947 ᱨᱮ᱾ ᱮᱠᱟᱞ᱾ ᱟᱨ ᱱᱚᱣᱟᱴᱟᱜ ᱨᱳᱢᱟᱱ ᱚᱠᱚᱭ ᱵᱮᱱᱟᱣ ᱠᱟᱫᱟ? ᱥᱤ.ᱟᱨ ᱞᱮᱯᱥᱟᱥ ᱮ ᱵᱮᱱᱟᱣ ᱠᱟᱫᱟ 1863 ᱨᱮ᱾ ᱮᱠᱟᱞ᱾ ᱟᱨ ᱚᱱᱟ ᱛᱮᱜᱮ ᱨᱳᱢᱟᱱ ᱛᱮᱠᱚ ᱦᱟᱸᱰᱮ ᱱᱟᱰᱮ ᱴᱩᱰᱟᱹᱜ, ᱨᱳᱢᱟᱱ ᱟᱠᱷᱚᱨ ᱜᱮ ᱦᱟᱸᱰᱮ ᱱᱟᱰᱮ ᱴᱩᱰᱟᱹᱜ ᱮᱢ ᱠᱟᱛᱮᱫ ᱠᱚ ᱚᱱᱟ ᱠᱚ ᱨᱳᱢᱟᱱ ᱞᱤᱯᱤ ᱠᱚ ᱵᱮᱱᱟᱣ ᱠᱟᱫᱟ, ᱨᱳᱢᱟᱱ ᱟᱠᱷᱚᱨ ᱠᱚ ᱵᱮᱱᱟᱣ ᱠᱟᱫᱟ᱾ ᱮᱠᱟᱞ᱾ ᱟᱫᱚ ᱮᱴᱟᱜ ᱮᱴᱟᱜ ᱡᱟᱹᱛ ᱠᱟᱱ ᱜᱮᱪᱚ ᱠᱚ, ᱩᱱᱤ ᱢᱟ ᱡᱟᱨᱢᱟᱱ ᱨᱮᱱᱮ ᱛᱟᱦᱮᱸ ᱠᱟᱱᱟ᱾ ᱟᱨ ᱱᱩᱭ ᱦᱚᱸ ᱱᱚᱰᱮ ᱥᱟᱱᱛᱟᱞ ᱯᱟᱨᱜᱟᱱᱟ ᱨᱮᱱ ᱠᱟᱱ ᱠᱷᱟᱱ ᱛᱤᱞᱤ ᱡᱟᱹᱛ ᱮ ᱛᱟᱦᱮᱸ ᱠᱟᱱᱟ ᱰᱚᱢᱚᱱ ᱥᱚᱥᱮᱢᱮᱨ᱾ ᱟᱫᱚ ᱚᱠᱟ ᱴᱷᱮᱡ ᱩᱱᱤ ᱫᱚ ᱢᱮᱱᱮᱫ ᱠᱟᱱᱟ ᱵᱚᱞᱮ ᱩᱲᱤᱥᱥᱟ ᱨᱮᱱᱮ ᱵᱮᱱᱟᱣ ᱠᱟᱫᱟ? ᱥᱟᱱᱛᱟᱞᱤ ᱞᱟᱹᱜᱤᱫ ᱛᱮ ᱡᱟᱦᱟᱸ ᱨᱮᱱ ᱠᱟᱱ ᱜᱮᱭᱟᱭ, ᱵᱮᱱᱟᱣ ᱟᱠᱟᱱ ᱠᱷᱟᱡ ᱮ ᱥᱟᱱᱛᱟᱞᱤ ᱞᱟᱹᱜᱤᱫ ᱠᱟᱱᱟ᱾ ᱮᱠᱟᱞ, ᱮᱠᱟᱞ᱾ ᱥᱟᱱᱛᱟᱞ ᱠᱟᱱᱟᱭ᱾ ᱟᱫᱚ ᱱᱚᱣᱟ ᱴᱚ ᱯᱷᱤᱡᱩᱞ ᱛᱚᱨᱠ ᱠᱚ ᱮᱢᱮᱫ ᱠᱟᱱᱟ, ᱱᱚᱣᱟ ᱫᱚ ᱞᱮᱞᱦᱟ ᱦᱚᱲ ᱠᱟᱱᱟ ᱠᱚ ᱱᱩᱠᱩ ᱫᱚ᱾ ᱮᱠᱟᱞ, ᱮᱠᱟᱞ᱾ ᱪᱮᱫ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱮᱨᱮ ᱵᱷᱟᱭ, ᱱᱚᱣᱟ ᱫᱚ ᱥᱟᱱᱛᱟᱞᱤ ᱵᱟᱠᱷᱨᱟ, ᱥᱟᱱᱛᱟᱞᱤ ᱯᱟᱹᱨᱥᱤ ᱛᱮᱭᱟᱜ ᱥᱟᱵᱟᱫ ᱠᱚ ᱚᱞᱚᱜ ᱞᱟᱹᱜᱤᱫ ᱠᱟᱱᱟ ᱚᱞ ᱪᱤᱠᱤ᱾ ᱦᱚᱲ ᱫᱚᱭ ᱡᱟᱦᱟᱸ ᱨᱮᱱ ᱠᱟᱱ ᱜᱮ᱾ ᱟᱫᱚ ᱚᱱᱟ ᱥᱚᱸᱜᱮ ᱫᱚ ᱢᱚᱛᱞᱚᱵ ᱟᱢᱟᱜ ᱫᱚ ᱞᱮᱱᱟ ᱫᱮᱱᱟ ᱪᱮᱫ ᱠᱟᱱ ᱛᱟᱢᱟ? ᱟᱞᱚᱢ ᱫᱚᱦᱚᱭᱟ ᱚᱱᱟ ᱫᱚ᱾ ᱥᱟᱱᱛᱟᱞᱤ ᱯᱟᱹᱨᱥᱤ ᱨᱮᱭᱟᱜ ᱥᱟᱵᱟᱫ ᱠᱚ ᱚᱞᱚᱜ ᱠᱟᱱᱟ ᱥᱮ ᱵᱟᱝ, ᱟᱢ ᱫᱚ ᱱᱚᱣᱟ ᱧᱮᱞ ᱢᱮ᱾ ᱚᱱᱟ ᱨᱮᱭᱟᱜ ᱰᱟᱭᱠᱨᱤᱴᱤᱠᱮᱞ ᱢᱟᱨᱠ ᱪᱮᱫ ᱠᱟᱱᱟ, ᱯᱷᱚᱱᱮᱴᱤᱠ ᱚᱠᱟ ᱠᱟᱱᱟ, ᱟᱢ ᱵᱮᱭᱟᱠᱚᱨᱚᱱ ᱚᱱᱟ ᱪᱮᱫ ᱢᱮ᱾ ᱵᱮᱭᱟᱠᱚᱨᱚᱱ ᱛᱤᱱ ᱫᱷᱟᱹᱵᱤᱡ ᱵᱟᱢ ᱪᱮᱫ ᱮᱫ ᱠᱟᱱᱟ, ᱟᱫᱚ ᱟᱞᱚᱢ ᱛᱚᱨᱠᱚ ᱜᱮ ᱟᱞᱚᱢ ᱛᱚᱨᱠᱟ᱾ ᱟᱢᱟᱜ ᱯᱷᱤᱭᱩᱪᱟᱨ ᱧᱮᱞ ᱢᱮ, ᱟᱢᱟᱜ ᱵᱷᱚᱵᱤᱥᱥᱚ ᱧᱮᱞ ᱢᱮ, ᱟᱢᱟᱜ ᱫᱟᱨᱟᱠᱟᱱ ᱚᱠᱛᱮ ᱨᱮᱭᱟᱜ ᱟᱢᱨᱮᱱ ᱜᱤᱫᱽᱨᱟᱹ ᱠᱚ ᱫᱤᱥᱟᱹ ᱠᱚᱛᱟᱢ᱾ ᱪᱮᱫ ᱞᱮᱠᱟ ᱥᱤᱫᱩ ᱟᱨ ᱠᱟᱹᱱᱦᱩ ᱛᱟᱹᱠᱤᱱ ᱟᱵᱚ ᱠᱤᱱ ᱫᱤᱥᱟᱹ ᱞᱮᱫ ᱵᱚᱱᱟ, ᱟᱹᱠᱤᱱᱟᱜ ᱵᱚᱝᱥᱚ ᱠᱤᱱ ᱫᱤᱥᱟᱹ ᱞᱮᱫ ᱛᱮ 1855 ᱨᱮᱠᱤᱱ ᱦᱩᱞ ᱠᱤᱱ ᱮᱦᱚᱵ ᱠᱮᱫᱟ 30 ᱡᱩᱱ ᱨᱮ, ᱟᱨ ᱚᱱᱟ ᱨᱮᱭᱟᱜ ᱯᱷᱟᱭᱫᱟ ᱟᱵᱚ ᱵᱚᱱ ᱤᱭᱟᱹᱭᱮᱫᱟ᱾ ᱫᱟᱨᱮ ᱨᱚᱦᱚᱭ ᱢᱮ ᱟᱢ, ᱟᱢ ᱡᱚᱢ ᱞᱟᱹᱜᱤᱫ ᱫᱚ ᱵᱟᱝ, ᱟᱢᱨᱮᱱ ᱵᱚᱝᱥᱚ ᱠᱚ ᱡᱮᱢᱚᱱ ᱠᱚ ᱡᱚᱢ᱾ ᱟᱫᱚ ᱱᱚᱝᱠᱟ ᱞᱮᱠᱟᱜᱮ ᱚᱠᱚᱭᱴᱟᱜ ᱱᱚᱣᱟ ᱠᱟᱛᱷᱟ ᱠᱚ ᱨᱚᱲᱮᱫ ᱠᱟᱱᱟ, ᱱᱚᱣᱟ ᱫᱚ ᱡᱮᱢᱚᱱ ᱟᱞᱚ ᱠᱚ ᱨᱚᱲ, ᱛᱷᱤᱨ ᱠᱚᱜ ᱢᱟᱠᱚ᱾ ᱟᱨ ᱚᱠᱟᱴᱟᱜ ᱥᱟᱱᱛᱟᱞᱤ ᱯᱟᱹᱨᱥᱤ ᱞᱟᱹᱜᱤᱫ ᱛᱮ ᱚᱞᱪᱤᱠᱤ ᱵᱮᱱᱟᱣ ᱠᱟᱱᱟ, ᱚᱱᱟᱜᱮ ᱮᱠᱮᱱ ᱥᱟᱱᱛᱟᱞ ᱯᱟᱨᱜᱟᱱᱟ ᱥᱩᱢᱩᱝ ᱫᱚ ᱵᱟᱝ, ᱤᱧ ᱢᱟᱱ ᱡᱟᱦᱟᱸ ᱨᱮᱜᱮ ᱢᱮᱱᱟᱜ ᱠᱚ ᱤᱱᱴᱟᱨᱱᱮᱥᱱᱮᱞ ᱞᱮᱵᱮᱞ ᱨᱮᱱ ᱦᱚᱲ ᱚᱞᱪᱤᱠᱤ ᱛᱮᱜᱮ ᱟᱠᱚᱣᱟᱜ ᱥᱟᱱᱛᱟᱞᱤ ᱯᱟᱹᱨᱥᱤ ᱠᱚ ᱚᱞ ᱢᱟ᱾ ᱟᱪᱪᱷᱟ, ᱱᱟᱦᱟᱜ ᱱᱚᱣᱟ ᱵᱮᱱ ᱞᱟᱹᱭᱟ, ᱪᱩᱱᱰᱟᱹ ᱜᱚᱢᱠᱮ, ᱱᱟᱦᱟᱜ ᱟᱵᱮᱱ ᱱᱟᱦᱟᱜ ᱚᱞᱪᱤᱠᱤ ᱞᱟᱹᱜᱤᱫ ᱛᱮ ᱱᱟᱦᱟᱜ ᱛᱤᱱᱟᱹᱜ ᱡᱟᱱᱠᱟᱨᱤ ᱢᱮᱱᱟᱜ ᱛᱟᱵᱮᱱᱟ? ᱚᱞᱪᱤᱠᱤ ᱨᱮᱭᱟᱜ ᱡᱟᱱᱠᱟᱨᱤ ᱫᱚ ᱤᱧ ᱫᱚ ᱡᱚᱛᱚ ᱜᱮ ᱢᱮᱱᱟᱜ ᱛᱤᱧᱟᱹ, ᱵᱟᱹᱱᱩᱜᱼᱟ ᱚᱱᱠᱟᱱ ᱠᱟᱛᱷᱟ ᱜᱮ ᱵᱟᱝ ᱠᱟᱱᱟ᱾ ᱱᱚᱣᱟᱛᱮ ᱠᱤᱛᱟᱹᱵ ᱜᱤᱧ ᱚᱞ ᱠᱟᱫᱟ, ᱟᱨᱦᱚᱸ ᱱᱚᱜᱼᱚᱭ ᱱᱤᱛᱚᱜ ᱦᱚᱸᱧ ᱚᱞᱚᱜ ᱠᱟᱱ ᱜᱮᱭᱟ᱾ ᱮᱠᱟᱞ᱾ ᱟᱫᱚ ᱵᱟᱹᱱᱩᱜ ᱛᱤᱧᱟᱹ ᱚᱱᱠᱟᱱ ᱠᱟᱛᱷᱟ ᱫᱚ ᱵᱟᱝ, ᱦᱤᱡᱩᱜ ᱢᱟ ᱤᱧ ᱴᱷᱮᱡ, ᱤᱧ ᱪᱮᱫ ᱟᱢᱟ, ᱪᱮᱫ ᱥᱚᱵᱫ, ᱪᱮᱫ ᱞᱮᱠᱟᱱᱟᱜ ᱮᱢ ᱢᱮᱱᱫᱟ? ᱵᱟᱢ ᱚᱞ ᱫᱟᱲᱮᱭᱟᱜ ᱠᱟᱱᱟ, ᱚᱱᱟᱧ ᱞᱟᱹᱭᱟᱢᱟ ᱤᱧ᱾ ᱮᱠᱟᱞ, ᱮᱠᱟᱞ᱾ ᱡᱟᱦᱟᱸᱴᱟᱜ ᱜᱮ ᱨᱳᱢᱟᱱ ᱛᱮ ᱫᱮᱵᱽᱱᱟᱜᱚᱨᱤ ᱥᱚᱵᱫ ᱡᱩᱫᱤᱢ ᱚᱞᱟ, ᱵᱟᱢ ᱚᱞ ᱫᱟᱲᱮᱭᱟᱜᱼᱟ᱾ ᱢᱮᱱᱠᱷᱟᱡ ᱚᱞ ᱪᱤᱠᱤ ᱛᱮ ᱨᱳᱢᱟᱱ ᱛᱮ ᱤᱝᱨᱮᱡᱤ ᱥᱚᱵᱫ ᱦᱚᱸᱢ ᱚᱞ ᱫᱟᱲᱮᱭᱟᱜᱼᱟ, ᱵᱟᱝᱞᱟ ᱥᱚᱵᱫ ᱦᱚᱸᱢ ᱚᱞ ᱫᱟᱲᱮᱭᱟᱜᱼᱟ, ᱦᱤᱱᱫᱤ ᱨᱮᱭᱟᱜ ᱥᱚᱵᱫ ᱠᱚᱢ ᱚᱞ ᱫᱟᱲᱮᱭᱟᱜᱼᱟ, ᱡᱚᱛᱚ ᱜᱮ᱾ ᱟᱫᱚ ᱚᱱᱟ ᱤᱭᱟᱹᱛᱮ ᱟᱞᱚᱜᱮᱢ, ᱱᱚᱣᱟ ᱫᱚ ᱢᱮᱱᱟ ᱚᱞ ᱪᱤᱠᱤ ᱛᱮᱫᱚ ᱱᱚᱣᱟ ᱥᱮ ᱚᱱᱟ ᱫᱚ ᱵᱟᱝ ᱚᱞᱚᱜᱚᱜᱼᱟ, ᱱᱚᱣᱟ ᱫᱚ ᱵᱟᱢ ᱵᱟᱰᱟᱭᱟ, ᱚᱱᱟ ᱨᱮᱭᱟᱜ ᱢᱚᱛᱞᱚᱵ᱾ ᱵᱟᱭ ᱵᱟᱰᱟᱭ ᱠᱟᱱᱟ ᱩᱱᱤ, ᱚᱱᱠᱟᱱᱟᱜ ᱮ ᱨᱚᱲᱮᱫ ᱠᱟᱱᱟ᱾ ᱮᱠᱟᱞ, ᱮᱠᱟᱞ, ᱮᱠᱟᱞ᱾ ᱟᱪᱪᱷᱟ, ᱱᱟᱦᱟᱜ ᱱᱚᱣᱟ ᱞᱤᱧ ᱢᱮᱱᱟ, ᱡᱟᱦᱟᱸ ᱫᱚ ᱱᱟᱦᱟᱜ ᱱᱤᱛᱚᱜ ᱟᱵᱮᱱ ᱯᱚᱛᱚᱵ ᱠᱚᱦᱚᱸ ᱵᱮᱱ ᱥᱟᱯᱲᱟᱣᱮᱫᱼᱟ ᱥᱮ ᱟᱨ ᱟᱭᱢᱟ ᱞᱮᱠᱟᱱᱟᱜ ᱠᱤᱛᱟᱹᱵ ᱠᱚᱦᱚᱸ ᱵᱮᱱ ᱪᱷᱟᱯᱟᱭᱮᱫᱼᱟ, ᱢᱮᱱᱠᱷᱟᱱ ᱢᱤᱫ ᱵᱟᱨ ᱧᱩᱛᱩᱢ ᱱᱟᱦᱟᱜ ᱞᱟᱹᱭ ᱵᱮᱱ, ᱪᱮᱫ ᱠᱚᱵᱮᱱ ᱱᱤᱛᱚᱜ ᱱᱟᱦᱟᱜ? ᱚᱞ ᱪᱤᱠᱤ ᱛᱮ ᱱᱤᱛ ᱦᱟᱹᱵᱤᱡ ᱤᱧ ᱪᱷᱟᱯᱟᱣ ᱠᱟᱫᱟ ᱦᱟᱯᱲᱟᱢ ᱠᱚᱣᱟᱜ ᱥᱟᱶᱛᱟ ᱡᱤᱭᱚᱱ᱾ ᱦᱟᱯᱲᱟᱢ ᱠᱚᱣᱟᱜ ᱥᱟᱶᱛᱟ ᱡᱤᱭᱚᱱ᱾ ᱦᱟᱯᱲᱟᱢ ᱠᱚᱣᱟᱜ ᱥᱟᱶᱛᱟ ᱡᱤᱭᱚᱱ, ᱚᱱᱟ ᱫᱚ 300 ᱯᱮᱡᱽ ᱨᱮᱭᱟᱜ ᱠᱟᱱᱟ, 350 ᱴᱟᱠᱟ ᱫᱟᱢ ᱠᱟᱱᱟ᱾ ᱚᱱᱟ ᱫᱚ ᱯᱩᱨᱟᱹ ᱤᱭᱟᱹ ᱛᱮᱜᱮ ᱢᱮᱱᱟᱜ ᱟᱱᱟᱝ, ᱚᱞ ᱪᱤᱠᱤ ᱛᱮᱜᱮ ᱢᱮᱱᱟᱜ ᱟᱱᱟᱝ᱾ ᱚᱱᱟ ᱠᱟᱛᱮ ᱫᱚ ᱢᱮᱱᱟᱜ ᱟᱱᱟᱝ ᱪᱤᱠᱤ ᱥᱟᱸᱜᱷᱟᱨ᱾ ᱪᱤᱠᱤ ᱥᱟᱸᱜᱷᱟᱨ ᱨᱮᱫᱚ ᱯᱮᱭᱟ ᱦᱚᱨᱚᱯ ᱤᱧ ᱢᱤᱞᱟᱹᱣ ᱠᱟᱫᱟ᱾ ᱢᱤᱫ ᱫᱚ ᱫᱮᱵᱽᱱᱟᱜᱽᱨᱤ, ᱢᱤᱫ ᱫᱚ ᱚᱞ ᱪᱤᱠᱤ, ᱟᱨ ᱢᱤᱫ ᱫᱚ ᱤᱝᱨᱮᱡᱤ᱾ ᱟᱫᱚ ᱱᱚᱣᱟ ᱠᱚ ᱯᱮᱱᱮ ᱤᱭᱟᱹᱛᱮ, ᱯᱮᱱᱮ ᱵᱷᱟᱥᱟ ᱛᱮᱧ, ᱵᱟᱨᱭᱟ ᱵᱷᱟᱥᱟ ᱛᱮᱧ ᱚᱞ ᱠᱟᱫᱟ᱾ ᱟᱨ ᱚᱱᱟ ᱞᱤᱯᱤ ᱫᱚ ᱯᱮᱭᱟᱧ ᱞᱟᱜᱟᱣ ᱠᱟᱫᱟ, ᱢᱤᱫᱴᱟᱝ ᱢᱟ ᱚᱞ ᱪᱤᱠᱤ, ᱫᱮᱵᱽᱱᱟᱜᱽᱨᱤ ᱟᱨ ᱤᱝᱨᱮᱡᱤ᱾ ᱟᱫᱚ ᱱᱚᱣᱟ ᱦᱚᱸᱯᱮ ᱯᱟᱲᱦᱟᱣ ᱫᱟᱲᱮᱭᱟᱜᱼᱟ, ᱵᱩᱡᱽ ᱫᱟᱲᱮᱭᱟᱜᱼᱟ ᱯᱮ ᱞᱤᱯᱤ ᱨᱮᱭᱟᱜ ᱚᱠᱟ ᱠᱷᱚᱡ ᱩᱛᱯᱚᱛᱛᱤ ᱦᱩᱭ ᱠᱟᱱᱟ, ᱚᱢᱚᱱᱚᱢ ᱚᱠᱟ ᱠᱷᱚᱡ ᱦᱩᱭ ᱠᱟᱱᱟ, ᱱᱚᱣᱟ ᱠᱚᱧ ᱞᱟᱹᱭ ᱥᱚᱫᱚᱨ ᱠᱟᱫᱟ᱾ ᱮᱠᱟᱞ, ᱮᱠᱟᱞ, ᱟᱨ ᱟᱹᱰᱤ ᱱᱟᱯᱟᱭ᱾ ᱛᱮᱦᱮᱧ ᱡᱟᱦᱟᱸ ᱫᱚᱵᱚᱱ ᱧᱮᱞ ᱠᱮᱫᱮᱭᱟ ᱪᱩᱸᱰᱟᱹ ᱜᱚᱢᱠᱮ, ᱛᱮᱦᱮᱧ ᱟᱵᱚ ᱫᱩᱢᱠᱟ ᱨᱮᱭᱟᱜ ᱱᱚᱣᱟ ᱥᱟᱨᱠᱤᱴ ᱦᱟᱣᱩᱥ ᱨᱮ ᱢᱮᱱᱟᱜ ᱵᱚᱱᱟ ᱟᱨ ᱟᱹᱰᱤ ᱢᱚᱡᱽ ᱤᱱᱴᱟᱨᱵᱷᱤᱭᱩ ᱱᱩᱭ ᱥᱟᱶᱛᱮ ᱦᱩᱭᱱᱟ ᱟᱨ ᱟᱵᱚ ᱪᱤᱠᱤ ᱵᱟᱵᱚᱫ ᱛᱮ ᱟᱭᱢᱟ ᱠᱟᱛᱷᱟᱭ ᱞᱟᱹᱭᱟᱫ ᱵᱚᱱᱟ ᱟᱨ ᱯᱚᱛᱚᱵ ᱦᱚᱸᱭ ᱥᱟᱯᱲᱟᱣ ᱟᱠᱟᱫ ᱛᱟᱵᱚᱱᱟ᱾ ᱟᱨ ᱮᱸᱰᱮᱠᱷᱟᱱ ᱫᱚ ᱥᱟᱹᱨᱤᱜᱮ ᱱᱩᱭ ᱪᱩᱸᱰᱟᱹ ᱜᱚᱢᱠᱮ ᱪᱤᱠᱤ ᱨᱮ ᱟᱹᱰᱤ ᱫᱟᱭᱟ ᱫᱩᱞᱟᱹᱲ ᱢᱮᱱᱟᱜᱼᱟ ᱟᱨ ᱱᱤᱭᱟᱹᱭ ᱠᱷᱚᱡᱚᱜ ᱠᱟᱱᱟ ᱡᱮ ᱱᱚᱰᱮ ᱟᱵᱚ ᱥᱟᱱᱛᱟᱲ ᱯᱟᱨᱜᱟᱱᱟ ᱨᱮ ᱪᱤᱠᱤ ᱦᱩᱭᱩᱜ ᱡᱟᱹᱨᱩᱲᱟ ᱥᱮ ᱵᱟᱝ, ᱱᱚᱣᱟ ᱠᱟᱹᱴᱤᱡ ᱵᱮᱱ ᱞᱟᱹᱭᱟ᱾ ᱮᱠᱟᱞᱛᱮ ᱦᱩᱭᱩᱜ ᱡᱟᱹᱨᱩᱲ ᱠᱟᱱᱟ᱾ ᱚᱱᱮ ᱪᱚ ᱢᱟᱲᱟᱝ ᱨᱮᱜᱮᱧ ᱢᱮᱱ ᱠᱟᱫᱟ, ᱵᱚᱞᱮ ᱚᱞ ᱪᱤᱠᱤ ᱫᱚ ᱥᱟᱱᱛᱟᱞᱤ ᱯᱟᱹᱨᱥᱤ ᱞᱟᱹᱜᱤᱫ ᱠᱟᱱᱟ᱾ ᱡᱟᱦᱟᱸ ᱨᱮᱜᱮ ᱥᱟᱱᱛᱟᱞ ᱠᱚᱠᱚ ᱛᱟᱦᱮᱱᱟ, ᱪᱟᱦᱮ ᱫᱚ ᱥᱟᱱᱛᱟᱞ ᱯᱟᱨᱜᱟᱱᱟ ᱨᱮ, ᱪᱟᱦᱮ ᱫᱚ ᱵᱟᱝᱜᱟᱞ ᱨᱮᱭᱟᱜ ᱡᱟᱦᱟᱸᱴᱟᱜ ᱤᱭᱟᱹ ᱨᱮᱜᱮ, ᱯᱚᱨᱢᱚᱱᱰᱚᱞ ᱨᱮᱜᱮ, ᱡᱮᱞᱟ ᱨᱮᱜᱮ, ᱥᱮ ᱨᱟᱡᱽ ᱨᱮᱜᱮ, ᱵᱷᱟᱨᱚᱛ ᱨᱮᱭᱟᱜ, ᱥᱮ ᱵᱷᱟᱨᱚᱛ ᱠᱷᱚᱱ ᱵᱟᱦᱨᱮ, ᱪᱮᱫ ᱞᱮᱠᱟ ᱱᱮᱯᱟᱞ ᱨᱮ ᱦᱩᱭᱱᱟ, ᱵᱟᱝᱞᱟᱫᱮᱥ ᱦᱩᱭᱱᱟ, ᱵᱷᱩᱴᱟᱱ ᱦᱩᱭᱱᱟ, ᱥᱟᱱᱛᱟᱞᱤ ᱯᱟᱹᱨᱥᱤ ᱞᱟᱹᱜᱤᱫ ᱜᱮ ᱤᱭᱟᱹ ᱫᱚ, ᱚᱞᱪᱤᱠᱤ ᱫᱚ᱾ ᱮᱠᱮᱱ ᱱᱚᱣᱟ ᱫᱚ ᱵᱟᱝ, ᱥᱟᱱᱛᱟᱞ ᱯᱟᱨᱜᱟᱱᱟ ᱨᱮᱱ ᱛᱮᱦᱮᱧ ᱠᱚ ᱵᱤᱨᱳᱫᱷᱮᱫ ᱠᱟᱱᱟ, ᱢᱮᱱ ᱫᱟᱠᱚ ᱫᱮᱵᱽᱱᱟᱜᱚᱨᱤ ᱦᱩᱭᱩᱜ ᱡᱟᱹᱨᱩᱲᱟ᱾ ᱪᱮᱫᱟᱜ? ᱟᱢᱟᱜ ᱞᱤᱯᱤ ᱛᱟᱦᱮᱱ ᱛᱩᱞᱩᱡ ᱮᱴᱟᱜᱟᱜ ᱫᱚ ᱪᱮᱫᱟᱜ? ᱚᱱᱟ ᱫᱚ ᱵᱟᱝ ᱦᱩᱭᱩᱜ ᱡᱟᱹᱨᱩᱲ ᱠᱟᱱᱟ᱾ ᱮᱠᱟᱞ, ᱮᱠᱟᱞ᱾ ᱟᱨ ᱡᱟᱦᱟᱸ ᱵᱚᱱ ᱧᱮᱞ ᱠᱮᱫᱟ ᱛᱮᱦᱮᱧ ᱱᱚᱰᱮ ᱫᱩᱢᱠᱟ ᱨᱮᱭᱟᱜ ᱥᱟᱨᱠᱤᱴ ᱦᱟᱣᱩᱥ ᱵᱷᱤᱛᱨᱤ ᱨᱮ ᱢᱮᱱᱟᱜ ᱵᱚᱱᱟ, ᱟᱨ ᱱᱚᱰᱮ ᱱᱟᱦᱟᱜ ᱡᱟᱦᱟᱸ ᱵᱚᱱ ᱧᱮᱞ ᱠᱮᱜᱼᱟ, ᱟᱹᱰᱤ ᱢᱟᱨᱟᱝ ᱱᱚᱰᱮ ᱛᱟᱦᱮᱸ ᱞᱮᱱᱟ ᱛᱮᱦᱮᱧᱟᱜ ᱫᱩᱯᱲᱩᱵ᱾ ᱟᱨ ᱱᱤᱭᱟᱹ ᱜᱮ ᱦᱟᱞᱮ ᱜᱮᱠᱚ ᱵᱮᱨᱮᱫ ᱵᱟᱲᱟᱣ ᱟᱠᱟᱱ ᱛᱟᱵᱚᱱᱟ ᱦᱟᱸᱜ, ᱟᱨ ᱟᱵᱚᱨᱮᱱ ᱪᱩᱱᱰᱟᱹ ᱜᱚᱢᱠᱮ ᱥᱟᱞᱟᱜ ᱜᱮᱵᱚᱱ ᱜᱟᱯᱟᱞᱢᱟᱨᱟᱣ ᱠᱟᱱ ᱛᱟᱦᱮᱱᱟ ᱛᱮᱦᱮᱧ ᱪᱤᱠᱤ ᱵᱟᱨᱮᱛᱮ᱾ ᱟᱨ ᱡᱟᱦᱟᱸ ᱫᱚᱵᱚᱱ ᱢᱮᱱ ᱠᱮᱭᱟ, ᱥᱟᱱᱛᱟᱲ ᱯᱟᱨᱜᱟᱱᱟ ᱨᱮᱜᱮ ᱦᱟᱸᱜ ᱱᱚᱰᱮ ᱚᱞ ᱪᱤᱠᱤ ᱟᱹᱰᱤ ᱟᱸᱴ ᱵᱤᱨᱳᱫᱷ ᱯᱨᱚᱫᱚᱨᱥᱚᱱ ᱪᱟᱞᱟᱣ ᱮᱱᱟ ᱛᱷᱚᱲᱟ ᱫᱤᱱ ᱢᱟᱲᱟᱝ ᱨᱮ᱾ ᱟᱨ ᱛᱮᱦᱮᱧ ᱚᱱᱟ ᱠᱚ ᱵᱟᱵᱚᱫ ᱜᱮ ᱱᱚᱣᱟ ᱥᱟᱨᱠᱤᱴ ᱦᱟᱣᱩᱥ ᱨᱮ ᱜᱟᱯᱟᱞᱢᱟᱨᱟᱣ ᱦᱩᱭᱱᱟ, ᱟᱨ ᱟᱹᱰᱤ ᱱᱟᱭᱛᱮ ᱱᱟᱯᱟᱭ ᱛᱮᱜᱮ ᱦᱩᱭᱱᱟ᱾ ᱟᱨ ᱱᱚᱣᱟ ᱥᱟᱱᱛᱟᱲ ᱯᱟᱨᱜᱟᱱᱟ ᱨᱮᱭᱟᱜ ᱪᱷᱚᱴᱤ ᱡᱮᱞᱟ ᱠᱷᱚᱱ ᱯᱟᱨᱜᱟᱱᱟ ᱵᱟᱵᱟ ᱛᱟᱠᱚ, ᱮᱢᱟᱱ ᱥᱚᱢᱟᱡᱽ ᱟᱹᱭᱩᱨᱤᱭᱟᱹ ᱠᱚ, ᱮᱢᱟᱱ ᱡᱚᱛᱚ ᱞᱮᱠᱟᱱ ᱠᱚ ᱱᱚᱰᱮ ᱠᱚ ᱥᱚᱦᱚ ᱥᱮᱴᱮᱨ ᱠᱚ ᱛᱟᱦᱮᱸ ᱞᱮᱱᱟ᱾ ᱟᱹᱰᱤ ᱢᱚᱡᱽ ᱠᱚ ᱜᱟᱯᱟᱞᱢᱟᱨᱟᱣ ᱠᱮᱫᱟ, ᱠᱟᱛᱷᱟ ᱠᱚ ᱫᱚᱦᱚ ᱠᱮᱫᱟ᱾ ᱟᱨ ᱱᱚᱣᱟ ᱦᱚᱸ ᱜᱚᱴᱟᱭᱮᱱᱟ ᱡᱮ ᱥᱟᱱᱟᱢᱟᱜ ᱨᱮᱭᱟᱜ ᱟᱵᱚᱣᱟᱜ ᱥᱚᱢᱟᱡᱽ ᱚᱠᱟ ᱞᱮᱠᱟᱛᱮ ᱞᱟᱦᱟ ᱥᱮᱱ ᱪᱟᱞᱟᱜᱼᱟ, ᱟᱨ ᱛᱮᱦᱮᱧ ᱚᱞ ᱪᱤᱠᱤ ᱠᱚ ᱵᱤᱨᱳᱫᱷᱮᱫ ᱠᱟᱱ ᱛᱟᱵᱚᱱ, ᱚᱱᱟ ᱠᱚ ᱨᱮᱭᱟᱜ ᱦᱚᱸᱠᱚ ᱜᱟᱯᱟᱞᱢᱟᱨᱟᱣᱱᱟ᱾ ᱟᱨ ᱚᱱᱟ ᱞᱟᱥᱟᱲᱦᱮᱫ ᱛᱮᱜᱮ ᱛᱮᱦᱮᱧ ᱱᱚᱰᱮ ᱟᱵᱚᱨᱮᱱ ᱪᱩᱱᱰᱟᱹ ᱜᱚᱢᱠᱮ ᱦᱚᱸ ᱵᱩᱜᱤ ᱥᱚᱦᱚ ᱥᱮᱴᱮᱨ ᱠᱟᱱ ᱛᱟᱦᱮᱸᱫ, ᱱᱩᱭ ᱥᱟᱶᱜᱮ ᱱᱚᱣᱟ ᱠᱚ ᱠᱟᱛᱷᱟ ᱵᱚᱱ ᱜᱟᱯᱟᱞᱢᱟᱨᱟᱣ ᱠᱮᱫᱟ᱾ ᱟᱨ ᱢᱟ ᱮᱸᱰᱮᱠᱷᱟᱱ ᱥᱟᱱᱟᱢ ᱠᱚ ᱢᱩᱪᱟᱹᱫ ᱨᱮ ST ᱡᱩᱢᱤᱫ ᱯᱟᱦᱴᱟ ᱥᱮᱱ ᱠᱷᱚᱱ ᱥᱟᱱᱟᱢ ᱠᱚ ᱡᱚᱦᱟᱨ᱾